ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱹᱰᱤ ᱢᱟᱨᱟᱝ ᱥᱠᱮᱢ ᱵᱤᱥᱚᱭ ᱛᱤᱧ ᱞᱟᱹᱭ ᱟᱯᱮ ᱛᱟᱵᱚᱱᱟ, ᱡᱟᱦᱟᱸ ᱥᱠᱮᱢ ᱠᱤ ᱤᱧ ᱥᱟᱞᱟᱜ ᱦᱩᱭ ᱟᱠᱟᱱᱟ᱾ ᱤᱧ ᱥᱟᱞᱟᱜ ᱦᱩᱭ ᱟᱠᱟᱱ ᱠᱷᱟᱹᱛᱤᱨ ᱱᱚᱣᱟ ᱵᱷᱤᱰᱤᱭᱳ ᱫᱚᱧ ᱵᱮᱱᱟᱣᱮᱫᱼᱟ, ᱟᱨ ᱵᱟᱝᱠᱷᱟᱱ ᱫᱚ ᱵᱟᱹᱧ ᱵᱮᱱᱟᱣ ᱠᱮᱭᱟ ᱦᱚᱲᱟᱜ ᱠᱟᱛᱷᱟ ᱟᱸᱡᱚᱢ ᱛᱮᱫᱚ᱾ ᱢᱮᱱᱠᱷᱟᱱ ᱱᱚᱣᱟ ᱜᱷᱚᱴᱚᱱᱟ ᱫᱚ ᱟᱹᱰᱤ ᱞᱟᱦᱟ ᱨᱮᱱᱟᱜ ᱜᱷᱚᱴᱚᱱᱟ ᱠᱟᱱᱟ᱾ ᱱᱚᱣᱟ ᱠᱟᱛᱷᱟ ᱫᱚᱧ ᱦᱤᱲᱤᱧ ᱪᱟᱵᱟ ᱞᱮᱫᱼᱟ᱾ 2014 ᱨᱮ ᱤᱧ ᱥᱟᱞᱟᱜ ᱱᱚᱣᱟ ᱜᱷᱚᱴᱚᱱᱟ ᱫᱚ ᱜᱷᱚᱴᱟᱣ ᱞᱮᱱᱟ᱾ 2014 ᱨᱮ ᱜᱷᱚᱴᱚᱱᱟ ᱜᱷᱚᱴᱟᱣ ᱞᱮᱱᱟ᱾ 2018 ᱨᱮ ᱤᱧ ᱪᱮᱱᱮᱞ ᱤᱧ ᱠᱷᱩᱞᱟᱹᱣ ᱠᱟᱜᱼᱟ᱾ 4 ᱥᱮᱨᱢᱟ ᱛᱟᱭᱚᱢ, ᱜᱷᱚᱴᱚᱱᱟ ᱜᱷᱚᱴᱟᱣ ᱮᱱᱟ, 4 ᱥᱮᱨᱢᱟ ᱛᱟᱭᱚᱢ ᱤᱧ ᱪᱮᱱᱮᱞ ᱤᱧ ᱠᱷᱩᱞᱟᱹᱣ ᱠᱟᱜᱼᱟ᱾ 2014 ᱨᱮ ᱩᱱ ᱡᱚᱠᱷᱚᱱ ᱤᱧ ᱫᱚ ᱰᱤᱯᱞᱳᱢᱟ ᱡᱟᱥᱴ ᱤᱧ ᱯᱟᱥ ᱟᱣᱩᱴ ᱞᱮᱱᱟ᱾ ᱤᱱᱟᱹ ᱛᱟᱭᱚᱢ ᱡᱚᱠᱷᱚᱱ ᱵᱤᱴᱮᱠ ᱤᱧ ᱮᱰᱢᱤᱥᱚᱱ ᱮᱱᱟ, ᱵᱤᱴᱮᱠ ᱠᱳᱨᱥ ᱠᱚᱨᱟᱣ ᱡᱚᱠᱷᱚᱱ ᱚᱱᱟ ᱥᱠᱮᱢ ᱠᱟᱛᱷᱟ ᱫᱚ ᱯᱩᱨᱟᱹᱧ ᱦᱤᱲᱤᱧ ᱪᱟᱵᱟ ᱞᱮᱫᱼᱟ᱾ ᱚᱱᱟ ᱠᱷᱟᱹᱛᱤᱨ ᱩᱱᱟᱹᱜ ᱫᱤᱱ ᱦᱩᱭᱱᱟ ᱪᱮᱫ ᱦᱚᱸ ᱵᱟᱹᱧ ᱞᱟᱹᱭ ᱵᱟᱲᱟᱭᱮᱫ ᱛᱟᱦᱮᱸᱫᱼᱟ᱾ ᱢᱮᱱᱠᱷᱟᱱ ᱨᱤᱥᱮᱱᱴᱞᱤ ᱢᱤᱫᱴᱟᱝ ᱵᱷᱤᱰᱤᱭᱳ ᱧᱮᱞ ᱠᱟᱛᱮᱫ ᱤᱧ ᱯᱩᱨᱟᱹᱧ ᱩᱭᱦᱟᱹᱨ ᱧᱟᱢ ᱠᱮᱫᱼᱟ ᱤᱧᱟᱹᱜ ᱥᱠᱮᱢ ᱠᱟᱛᱷᱟ᱾ ᱚᱱᱟ ᱥᱠᱮᱢ ᱵᱤᱥᱚᱭ ᱛᱮᱜᱮ ᱠᱚ ᱨᱚᱯᱚᱲ ᱠᱟᱱᱟ, ᱯᱩᱨᱟᱹ ᱮᱠᱡᱮᱠᱴᱞᱤ ᱚᱱᱟ ᱥᱠᱮᱢ ᱜᱮ᱾ ᱟᱨ ᱚᱱᱟ ᱵᱷᱤᱰᱤᱭᱳ ᱫᱚ ᱚᱠᱚᱭᱟᱜ ᱤᱧ ᱧᱮᱞ ᱠᱟᱜᱼᱟ? ᱥᱚᱱᱫᱤᱯ ᱢᱚᱦᱮᱥᱣᱚᱨᱤ, ᱡᱟᱦᱟᱸ ᱠᱤ ᱢᱳᱴᱤᱵᱷᱮᱥᱚᱱᱟᱞ ᱥᱯᱤᱠᱚᱨ ᱧᱩᱛᱩᱢ ᱛᱮᱵᱚᱱ ᱵᱟᱲᱟᱭ ᱠᱟᱫᱮᱭᱟ᱾ ᱡᱟᱦᱟᱸᱭᱟᱜ ᱵᱷᱤᱰᱤᱭᱳ ᱧᱮᱞ ᱞᱮᱠᱷᱟᱱ ᱦᱚᱲᱢᱚ ᱨᱮ ᱢᱳᱴᱤᱵᱷᱮᱴ ᱦᱤᱡᱩᱜᱼᱟ, ᱢᱳᱴᱤᱵᱷᱮᱴ ᱢᱚᱱᱮ ᱨᱮ ᱦᱮᱡ ᱮᱱ ᱛᱟᱭᱚᱢ ᱡᱟᱦᱟᱱᱟᱜ ᱠᱟᱹᱢᱤ ᱠᱚᱨᱟᱣ ᱥᱟᱱᱟ ᱵᱚᱱᱟ, ᱚᱱᱟ ᱯᱩᱨᱟᱹ ᱵᱚᱱ ᱥᱟᱠᱥᱮᱥᱟ᱾ ᱡᱟᱦᱟᱸ ᱞᱮᱠᱟ ᱠᱤ ᱤᱧ ᱢᱤᱫᱴᱟᱝ ᱤᱭᱩᱴᱩᱵᱽ ᱵᱷᱤᱰᱤᱭᱳᱧ ᱵᱮᱱᱟᱣᱮᱫᱼᱟ, ᱤᱭᱩᱴᱩᱵᱽ ᱨᱮ ᱵᱷᱤᱰᱤᱭᱳ ᱵᱮᱱᱟᱣ ᱠᱟᱛᱮ ᱤᱧ ᱟᱲᱟᱜᱮᱜᱼᱟ᱾ ᱤᱧ ᱱᱚᱝᱠᱟ ᱚᱠᱛᱚ ᱥᱮᱴᱮᱨᱚᱜᱼᱟ, ᱤᱧᱤᱧ ᱟᱹᱲᱤᱥᱚᱜᱼᱟ, ᱱᱟᱨᱵᱷᱟᱥᱚᱜ ᱟᱹᱧ, ᱦᱮᱸ, ᱤᱧᱟᱹᱜ ᱵᱷᱤᱰᱤᱭᱳ ᱵᱟᱠᱚ ᱧᱮᱞᱮᱜᱼᱟ, ᱵᱟᱹᱧ ᱵᱮᱱᱟᱣᱟ᱾ ᱩᱱᱤᱭᱟᱜ ᱵᱷᱤᱰᱤᱭᱳ ᱡᱚᱠᱷᱚᱱᱤᱧ ᱧᱮᱞᱟ, ᱢᱳᱴᱤᱵᱷᱮᱴ ᱤᱧ ᱵᱩᱡᱷᱟᱹᱣᱟ᱾ ᱢᱳᱴᱤᱵᱷᱮᱴ ᱞᱮᱱᱠᱷᱟᱱ ᱜᱮ ᱟᱨᱦᱚᱸ ᱵᱷᱤᱰᱤᱭᱳ ᱵᱮᱱᱟᱣ ᱥᱟᱱᱟᱧᱟ ᱟᱨ ᱛᱟᱭᱚᱢ ᱵᱤᱫᱟᱹᱞ ᱴᱟᱠᱟ ᱯᱩᱭᱥᱟᱹ ᱦᱚᱸᱧ ᱧᱟᱢᱟ᱾ ᱢᱮᱱᱫᱚ ᱤᱧᱟᱹᱜ ᱞᱟᱹᱭ ᱠᱟᱛᱷᱟ, ᱥᱚᱱᱫᱤᱯ ᱢᱚᱦᱮᱥᱣᱚᱨᱤ ᱚᱠᱚᱭ ᱠᱟᱱᱟᱭ, ᱚᱱᱟ ᱠᱟᱛᱷᱟ ᱠᱟᱹᱴᱤᱡ ᱤᱧ ᱞᱟᱹᱭ ᱥᱚᱫᱚᱨᱟᱜ ᱯᱮ ᱛᱟᱵᱚᱱᱟ᱾ ᱩᱱᱤ ᱫᱚ ᱢᱤᱫᱴᱟᱝ ᱢᱳᱴᱤᱵᱷᱮᱥᱚᱱᱟᱞ ᱥᱯᱤᱠᱚᱨ ᱠᱟᱱᱟᱭ᱾ ᱩᱱᱤ ᱚᱱᱠᱟ ᱜᱮ ᱚᱱᱟ ᱢᱤᱫᱴᱟᱝ ᱵᱤᱡᱽᱱᱮᱥ ᱥᱠᱮᱢ ᱤᱫᱤ ᱠᱟᱛᱮᱫ ᱮ ᱞᱟᱹᱭ ᱥᱚᱫᱚᱨ ᱠᱟᱜᱼᱟᱭ, ᱡᱟᱦᱟᱸ ᱥᱠᱮᱢ ᱠᱤ ᱜᱤᱫᱽᱨᱟᱹ ᱥᱟᱞᱟᱜ ᱟᱹᱰᱤᱜᱟᱱ ᱦᱩᱭᱩᱜ ᱠᱟᱱᱟ ᱱᱤᱛᱟᱜ ᱡᱩᱜᱽ ᱨᱮ, ᱱᱟᱦᱟᱜ ᱡᱩᱜᱽ ᱨᱮ ᱟᱹᱰᱤᱜᱟᱱ ᱦᱩᱭᱩᱜ ᱠᱟᱱᱟ᱾ ᱚᱱᱟ ᱥᱠᱮᱢ ᱜᱮ ᱤᱧ ᱥᱟᱞᱟᱜ ᱦᱩᱭ ᱞᱮᱱᱟ 2014 ᱢᱚᱥᱤᱭᱟ ᱨᱮ᱾ ᱪᱮᱫ ᱞᱮᱠᱟ ᱦᱩᱭ ᱞᱮᱱᱟ, ᱚᱱᱟ ᱤᱧ ᱰᱤᱴᱮᱞᱥ ᱱᱤᱛᱚᱜ ᱤᱧ ᱞᱟᱹᱭ ᱟᱯᱮ ᱛᱟᱵᱚᱱᱟ᱾ ᱢᱤᱫ ᱫᱤᱱ ᱪᱮᱫ ᱪᱤᱠᱟᱹ ᱠᱟᱱᱟ, ᱢᱤᱫᱴᱟᱝ ᱨᱤᱞᱮᱴᱤᱵᱷᱥ, ᱢᱮᱱᱫᱚ ᱟᱞᱮᱭᱤᱡ ᱢᱤᱫᱴᱟᱝ ᱨᱤᱞᱮᱴᱤᱵᱷᱥ, ᱩᱱᱤ ᱫᱚ ᱵᱷᱚᱸᱡᱟ ᱜᱤᱫᱽᱨᱟᱹ ᱦᱩᱭᱩᱜᱼᱟᱭ, ᱟᱞᱮ ᱫᱚᱭ ᱢᱟᱢᱚ ᱟᱞᱮᱭᱟ᱾ ᱛᱚ ᱵᱚᱭᱮᱥ ᱫᱚ ᱦᱟᱸᱜ ᱥᱚᱢᱟᱱ ᱥᱚᱢᱟᱱ ᱜᱚᱫᱚᱜᱼᱟ, ᱢᱟᱱᱮ ᱚᱱᱠᱟ ᱫᱚ ᱡᱟᱦᱟᱸ ᱛᱤᱥ ᱠᱚᱫᱚ ᱜᱟᱛᱮ ᱞᱮᱠᱟᱜᱮ ᱡᱟᱦᱟᱸ ᱥᱮᱫ ᱠᱚ ᱪᱟᱞᱟᱣ ᱵᱟᱲᱟ ᱦᱩᱭᱩᱜ ᱜᱮᱭᱟ᱾ ᱛᱚ ᱥᱟᱹᱜᱟᱹᱭ ᱛᱮᱫᱚ ᱟᱞᱮ ᱫᱚᱭ ᱢᱟᱢᱚ ᱟᱞᱮᱭᱟ᱾ ᱛᱚ ᱠᱟᱛᱷᱟ ᱱᱚᱝᱠᱟ ᱠᱟᱱᱟ, ᱩᱱᱤ ᱵᱷᱚᱸᱡᱟ ᱜᱤᱫᱽᱨᱟᱹ ᱚᱱᱟ ᱠᱳᱢᱯᱟᱱᱤ ᱨᱮᱫᱚ ᱚᱞᱨᱮᱰᱤ ᱩᱱᱤ ᱫᱚ ᱤᱱᱵᱷᱚᱞᱵᱷ ᱮ ᱛᱟᱦᱮᱸ ᱠᱟᱱᱟᱭ, ᱤᱱᱵᱷᱚᱞᱵᱷ ᱮ ᱛᱟᱦᱮᱸ ᱠᱟᱱᱟᱭ᱾ ᱛᱚ ᱩᱱᱤ ᱴᱟᱴᱠᱟ ᱜᱮ ᱢᱤᱫ ᱫᱤᱱ ᱦᱮᱡ ᱠᱟᱛᱮ ᱮ ᱞᱟᱹᱭᱟᱹᱧ ᱠᱟᱱᱟᱭ, "ᱟᱢ ᱢᱟ ᱚᱞ ᱯᱟᱲᱦᱟᱣ ᱠᱟᱜ ᱟᱢ, ᱰᱤᱯᱞᱳᱢᱟ ᱥᱟᱨᱴᱤᱯᱷᱤᱠᱮᱴ ᱠᱚ ᱢᱮᱱᱟᱜ ᱛᱟᱢᱟ, ᱪᱮᱫ ᱦᱚᱸ ᱪᱮᱫᱟᱜ ᱵᱟᱢ ᱤᱱᱠᱚᱢᱮᱜᱼᱟ?" ᱤᱧ ᱞᱟᱹᱭᱟᱹᱧ, "ᱡᱚᱵ ᱠᱚ ᱟᱹᱣᱨᱤᱧ ᱧᱟᱢᱟ᱾" ᱛᱚ ᱩᱱᱤ ᱢᱮᱛᱟᱫᱤᱧᱟᱭ, "ᱢᱤᱫᱴᱟᱝ ᱠᱳᱢᱯᱟᱱᱤ ᱨᱮ ᱵᱷᱮᱠᱮᱱᱥᱤ ᱪᱟᱹᱞᱩ ᱟᱠᱟᱱᱟ, ᱟᱢᱮᱢ ᱮᱯᱞᱟᱭᱟ ᱠᱤ? ᱟᱹᱰᱤ ᱵᱷᱟᱹᱜᱤ ᱴᱟᱠᱟ ᱯᱩᱭᱥᱟᱹ ᱧᱟᱢᱚᱜ ᱠᱟᱱᱟ, ᱤᱧ ᱚᱸᱰᱮᱧ ᱡᱚᱭᱮᱱ ᱠᱟᱜᱼᱟ᱾" ᱤᱧ ᱞᱟᱹᱭᱮᱫᱼᱟ, "ᱡᱚᱭᱮᱱ ᱠᱟᱜ ᱟᱢ, ᱛᱤᱱᱟᱹᱜ ᱠᱟᱛᱮᱫ ᱯᱩᱭᱥᱟᱹᱢ ᱧᱟᱢᱟ?" ᱩᱱᱤ ᱞᱟᱹᱭ ᱠᱮᱜᱼᱟ, "15,000 ᱠᱟᱛᱮᱫ ᱤᱧ ᱧᱟᱢᱮᱜᱼᱟ᱾" ᱮ ᱵᱟᱯᱨᱮ, ᱟᱹᱰᱤ ᱨᱟᱹᱥᱠᱟᱹ ᱨᱮᱱᱟᱜ ᱠᱟᱛᱷᱟ, 15,000 ᱠᱟᱛᱮᱫ ᱠᱷᱟᱱ ᱢᱟ ᱵᱮᱠᱟᱨ ᱢᱤᱱᱟᱹᱧᱟ, ᱛᱚᱵᱮ ᱫᱚ ᱤᱧ ᱦᱚᱸᱧ ᱡᱚᱭᱮᱱᱟ᱾ ᱩᱱᱤ ᱞᱟᱹᱭᱮᱫᱼᱟᱭ, ᱡᱚᱭᱮᱱ ᱢᱟᱲᱟᱝ ᱨᱮ ᱠᱤᱪᱷᱩ ᱜᱟᱱ ᱴᱟᱠᱟ ᱞᱟᱜᱟᱜᱼᱟ᱾ ᱴᱟᱠᱟ ᱞᱟᱜᱟᱜᱼᱟ ᱪᱮᱫ ᱠᱷᱟᱹᱛᱤᱨ? ᱚᱱᱟ ᱫᱚ ᱴᱨᱮᱱᱤᱝ ᱵᱟᱠᱷᱨᱟ᱾ ᱟᱢᱮᱢ ᱛᱟᱦᱮᱱᱟ, ᱟᱢᱮᱢ ᱡᱚᱢᱟᱢ ᱧᱩᱭᱟ, ᱚᱱᱟ ᱵᱟᱠᱷᱨᱟ ᱛᱮ ᱠᱤᱪᱷᱩ ᱜᱟᱱ ᱴᱟᱠᱟ ᱞᱟᱜᱟᱜᱼᱟ᱾ ᱴᱨᱮᱱᱤᱝ ᱦᱟᱛᱟᱣ ᱛᱟᱭᱚᱢ ᱤᱱᱟᱹ ᱯᱚᱨᱮ ᱥᱮᱞᱟᱨᱤ ᱞᱟᱹᱜᱩᱜ ᱛᱟᱢᱟ᱾ ᱟᱪᱪᱷᱟ, ᱛᱤᱱᱟᱹᱜ ᱴᱟᱠᱟ? 12,000 ᱴᱟᱠᱟ ᱞᱟᱜᱟᱜᱼᱟ᱾ ᱞᱟᱹᱭ ᱟᱹᱫᱤᱧᱟ 12,000 ᱴᱟᱠᱟ ᱞᱟᱜᱟᱜᱼᱟ᱾ ᱢᱟᱲᱟᱝ ᱴᱨᱮᱱᱤᱝ ᱠᱚ ᱮᱢᱟᱢᱟ᱾ ᱪᱮᱫ ᱴᱨᱮᱱᱤᱝ ᱠᱚ ᱮᱢᱚᱜᱼᱟ? ᱵᱟᱝ, ᱠᱚᱢᱯᱤᱭᱩᱴᱟᱨ ᱪᱮᱛᱟᱱ ᱨᱮ ᱴᱨᱮᱱᱤᱝ ᱠᱚ ᱮᱢᱚᱜᱼᱟ᱾ ᱠᱚᱢᱯᱤᱭᱩᱴᱟᱨ ᱠᱚ ᱪᱮᱫ ᱟᱠᱚᱣᱟ, ᱤᱱᱟᱹ ᱛᱟᱭᱚᱢ ᱠᱚᱢᱯᱤᱭᱩᱴᱟᱨ ᱨᱮ ᱫᱩᱲᱩᱵ ᱠᱟᱛᱮᱫ ᱜᱮ ᱠᱟᱹᱢᱤ ᱠᱚᱫᱚ ᱦᱩᱭᱩᱜᱼᱟ᱾ ᱟᱪᱪᱷᱟ, ᱴᱷᱤᱠ ᱜᱮᱭᱟ, ᱛᱚᱵᱮ 12,000 ᱴᱟᱠᱟ ᱮᱢ ᱠᱟᱛᱮᱫ ᱡᱩᱫᱤ ᱢᱤᱫᱴᱮᱱ ᱡᱚᱵ ᱧᱟᱢᱚᱜ ᱠᱟᱱᱟ, ᱪᱮᱫᱟᱜ ᱵᱟᱢ ᱠᱟᱹᱢᱤᱭᱟ? ᱟᱫᱚ 12,000 ᱴᱟᱠᱟ ᱮᱢ ᱠᱟᱛᱮᱫ ᱠᱚᱥᱴᱚ ᱢᱚᱥᱴᱚ ᱛᱮ ᱤᱧᱤᱧ ᱡᱚᱭᱮᱱ ᱠᱮᱜᱼᱟ᱾ ᱡᱚᱭᱮᱱ ᱠᱮᱫ ᱛᱟᱭᱚᱢ ᱯᱩᱭᱞᱩ ᱠᱤᱪᱷᱩ ᱫᱤᱱ ᱫᱚ ᱤᱧ ᱦᱚᱸ ᱵᱟᱹᱧ ᱵᱩᱡᱷᱟᱹᱣ ᱫᱟᱲᱮᱭᱟᱜᱼᱟ᱾ ᱴᱨᱮᱱᱤᱝ ᱵᱟᱲᱟ ᱠᱮᱫ ᱞᱮᱭᱟ ᱠᱚ, ᱪᱮᱫ ᱟᱞᱮ ᱠᱟᱱᱟ ᱠᱚ, ᱢᱳᱴᱤᱵᱷᱮᱴ ᱮᱫ ᱞᱮᱭᱟ ᱠᱚ, ᱢᱟᱱᱮ ᱢᱳᱴᱤᱵᱷᱮᱥᱚᱱᱟᱞ ᱥᱯᱤᱠᱟᱨ ᱞᱮᱠᱟ᱾ ᱟᱨ ᱫᱤᱱ ᱦᱤᱞᱳᱜ ᱜᱮ ᱦᱮᱡ ᱠᱟᱛᱮ ᱢᱳᱴᱤᱵᱷᱮᱥᱚᱱ ᱠᱟᱛᱷᱟ ᱠᱚ ᱞᱟᱹᱭ ᱟᱞᱮᱭᱟ, ᱢᱟᱱᱮ ᱱᱚᱝᱠᱟᱱ ᱠᱟᱛᱷᱟ ᱠᱚ ᱞᱟᱹᱭᱟ, ᱦᱟᱹᱱᱤ ᱱᱟᱰᱮ ᱥᱟᱠᱥᱮᱥ ᱟᱠᱟᱱᱟᱭ, ᱱᱚᱝᱠᱟ ᱠᱷᱟᱱ ᱫᱚ ᱦᱟᱸᱰᱮᱢ ᱥᱟᱠᱥᱮᱥᱚᱜᱼᱟ᱾ ᱦᱩᱰᱤᱧ ᱦᱩᱰᱤᱧ ᱮᱠᱡᱟᱢᱯᱚᱞ ᱠᱚᱠᱚ ᱮᱢᱚᱜᱼᱟ, ᱟᱨ ᱱᱚᱣᱟ ᱫᱚ ᱱᱚᱣᱟ ᱠᱷᱟᱹᱛᱤᱨ ᱱᱚᱝᱠᱟᱭᱮᱱᱟ᱾ ᱛᱚ ᱚᱸᱰᱮ ᱫᱚ ᱪᱮᱫ ᱦᱚᱸ ᱵᱟᱝ ᱵᱩᱡᱷᱟᱹᱜ ᱠᱟᱱ ᱛᱟᱦᱮᱸᱫ, ᱡᱚᱢᱟᱜ ᱟᱞᱮ ᱛᱟᱦᱮᱱ ᱠᱟᱱ ᱛᱟᱦᱮᱸᱫ ᱟᱞᱮ᱾ ᱢᱤᱫ ᱪᱟᱸᱫᱳ ᱜᱟᱱ ᱦᱩᱭᱱᱟ, ᱤᱱᱟᱹ ᱯᱚᱨᱮ ᱠᱚ ᱞᱟᱹᱭ ᱟᱞᱮ ᱠᱟᱱᱟ, ᱟᱯᱮ, ᱴᱟᱴᱠᱟ ᱜᱮᱠᱚ ᱢᱮᱛᱟᱜ ᱞᱮᱭᱟ᱾ ᱚᱱᱟ ᱫᱚ ᱟᱠᱚᱣᱟᱜ, ᱢᱟᱱᱮ ᱟᱠᱚᱣᱟᱜ ᱯᱞᱟᱱ ᱠᱟᱱᱟ, ᱚᱱᱟ ᱫᱚ ᱢᱤᱫᱴᱟᱝ ᱥᱠᱮᱢ ᱠᱟᱱᱟ ᱥᱮ, ᱟᱠᱚ ᱯᱨᱤ ᱯᱞᱟᱱ ᱡᱤᱱᱤᱥ ᱠᱟᱱᱟ᱾ ᱩᱱᱠᱩ ᱠᱚ ᱞᱟᱹᱭᱮᱜᱼᱟ, ᱟᱯᱮ ᱯᱷᱮᱢᱤᱞᱤ ᱠᱚᱨᱮ ᱡᱩᱫᱤ ᱚᱠᱚᱭ ᱵᱮᱠᱟᱨ ᱦᱚᱲ ᱢᱮᱱᱟᱜ ᱠᱚᱣᱟ, ᱟᱯᱮ, ᱵᱷᱮᱠᱮᱱᱥᱤ ᱚᱰᱚᱠ ᱟᱠᱟᱱᱟ, ᱪᱟᱱᱥ ᱟᱹᱰᱤ ᱠᱚᱢ ᱜᱮᱭᱟ᱾ ᱡᱩᱫᱤ ᱟᱯᱮ ᱨᱮᱱ ᱦᱮᱱᱟᱜ ᱠᱚᱣᱟ ᱯᱷᱮᱢᱤᱞᱤ ᱦᱚᱲ, ᱱᱚᱰᱮ ᱮᱱᱜᱮᱡᱽ ᱠᱚᱯᱮ, ᱟᱞᱮ ᱤᱱᱴᱟᱨᱵᱷᱤᱭᱩ ᱞᱮ ᱦᱟᱛᱟᱣ ᱛᱟᱠᱚᱣᱟ, ᱡᱩᱫᱤ ᱠᱚ ᱯᱟᱥ ᱠᱷᱟᱱ ᱩᱱᱠᱩ ᱪᱟᱹᱠᱨᱤ ᱠᱚ ᱧᱟᱢᱟ, 15-20 ᱦᱟᱡᱟᱨ ᱢᱟᱥᱠᱤ ᱠᱚ ᱧᱟᱢ ᱫᱟᱲᱮᱭᱟᱜᱼᱟ᱾ ᱟᱹᱰᱤ ᱵᱷᱟᱹᱜᱤ ᱠᱚ ᱧᱟᱢ ᱫᱟᱲᱮᱭᱟᱜᱼᱟ, ᱪᱟᱸᱫᱚ ᱯᱤᱪᱷᱤ 15-20 ᱦᱟᱡᱟᱨ ᱠᱚ ᱧᱟᱢ ᱫᱟᱲᱮᱭᱟᱜᱼᱟ᱾ ᱵᱷᱮᱠᱮᱱᱥᱤ ᱟᱹᱰᱤ ᱞᱤᱢᱤᱴ ᱜᱮᱭᱟ, ᱢᱚᱬᱮ ᱛᱩᱨᱩᱭ ᱜᱚᱴᱟᱝ ᱢᱮᱱᱟᱜᱼᱟ᱾ ᱟᱯᱮ ᱚᱠᱚᱭ ᱠᱚᱨᱮᱱ ᱡᱩᱫᱤ ᱢᱮᱱᱟᱜ ᱠᱚᱣᱟ, ᱟᱯᱮ ᱞᱟᱹᱭ ᱟᱠᱚ ᱯᱮ᱾ ᱟᱫᱚ ᱪᱤᱠᱟᱹᱭᱮᱱᱟ, ᱚᱱᱟ ᱠᱟᱛᱷᱟ ᱟᱸᱡᱚᱢ ᱛᱮ ᱟᱹᱰᱤᱜᱟᱱ ᱜᱤᱫᱽᱨᱟᱹ ᱫᱚ ᱟᱞᱮ ᱯᱷᱮᱢᱤᱞᱤ ᱞᱮ ᱠᱚᱱᱴᱟᱠᱴ ᱠᱮᱫ ᱠᱚᱣᱟ, ᱚᱲᱟᱜ ᱦᱚᱲ ᱞᱮ ᱠᱚᱱᱴᱟᱠᱴ ᱠᱮᱫ ᱠᱚᱣᱟ, ᱫᱟᱫᱟ ᱠᱚ ᱡᱟᱦᱟᱸᱭ ᱠᱚᱠᱚ ᱛᱟᱦᱮᱸ ᱠᱟᱱᱟ, ᱫᱟᱹᱭ ᱠᱚ, ᱫᱟᱫᱟ ᱠᱚ, ᱡᱷᱚᱛᱚ ᱞᱮ ᱠᱚᱱᱴᱟᱠᱴ ᱠᱮᱫ ᱠᱚᱣᱟ, ᱱᱚᱝᱠᱟ ᱱᱚᱝᱠᱟ ᱵᱷᱮᱠᱮᱱᱥᱤ ᱚᱰᱚᱠ ᱟᱠᱟᱱᱟ, ᱟᱹᱰᱤ ᱞᱤᱢᱤᱴᱮᱰ ᱯᱤᱨᱤᱭᱳᱰ ᱵᱟᱠᱷᱨᱟ ᱱᱚᱣᱟ ᱥᱤᱴ ᱢᱮᱱᱟᱜ ᱠᱟᱜᱼᱟ, ᱠᱚᱢ ᱧᱚᱜ ᱥᱤᱴ ᱢᱮᱱᱟᱜᱼᱟ, ᱟᱹᱰᱤ ᱠᱚᱢ ᱫᱤᱱ ᱵᱷᱤᱛᱤᱨ ᱨᱮ ᱟᱯᱮ ᱟᱯᱞᱟᱭ ᱯᱮ, ᱧᱟᱢᱚᱜ ᱠᱷᱟᱱ ᱟᱹᱰᱤ ᱵᱷᱟᱹᱜᱤ ᱫᱚᱨᱢᱟ ᱧᱟᱢᱚᱜᱼᱟ᱾ ᱢᱮᱱᱠᱷᱟᱱ ᱟᱞᱮ ᱫᱚ ᱦᱟᱸᱜ ᱟᱹᱣᱨᱤ ᱞᱮ ᱧᱟᱢᱟ ᱴᱟᱠᱟ ᱯᱩᱭᱥᱟᱹ ᱫᱚ, ᱫᱚᱨᱢᱟ ᱫᱚ, ᱟᱞᱮ ᱢᱟ ᱴᱨᱮᱱᱤᱝ ᱜᱮ ᱦᱟᱸᱜ ᱪᱟᱹᱞᱩ ᱟᱠᱟᱱᱟ᱾ ᱛᱚ ᱩᱱᱠᱩ ᱦᱚᱸ ᱚᱱᱠᱟ ᱜᱮ ᱨᱮᱰᱤ ᱵᱟᱲᱟ ᱠᱟᱛᱮᱫ ᱤᱧ ᱦᱚᱸ ᱦᱮᱡ ᱠᱟᱛᱮᱫ ᱟᱞᱮ ᱚᱲᱟᱜ ᱨᱮᱱ, ᱤᱧ ᱫᱟᱫᱟ ᱢᱤᱫᱴᱟᱝ, ᱤᱧ ᱠᱟᱠᱟ ᱦᱚᱯᱚᱱ ᱢᱤᱫᱴᱟᱝ, ᱚᱱᱠᱟ ᱜᱮ ᱵᱟᱨ ᱯᱮ ᱦᱚᱲᱤᱧ ᱡᱚᱜᱟᱲ ᱠᱮᱫ ᱠᱚᱣᱟ, ᱟᱞᱮ ᱯᱷᱮᱢᱤᱞᱤ ᱨᱮᱱ ᱜᱮ ᱵᱟᱨ ᱯᱮ ᱦᱚᱲᱤᱧ ᱡᱚᱜᱟᱲ ᱠᱮᱫ ᱠᱚᱛᱮ 12-12 ᱦᱟᱡᱟᱨ ᱴᱟᱠᱟ ᱠᱚ ᱮᱢ ᱮᱱᱟ, ᱮᱢ ᱠᱟᱛᱮᱫ ᱠᱚ ᱡᱚᱭᱮᱱ ᱠᱮᱜᱼᱟ᱾ ᱛᱟᱨᱯᱚᱨᱮ ᱞᱮ ᱛᱟᱦᱮᱸᱭᱮᱱᱟ ᱢᱤᱫ ᱪᱟᱸᱫᱚ ᱯᱚᱞᱚᱢᱮᱱᱟ, ᱢᱤᱫ ᱪᱟᱸᱫᱚ ᱛᱟᱞᱟ ᱜᱟᱱ ᱦᱩᱭ ᱤᱫᱤᱭᱮᱱᱟ᱾ ᱤᱱᱟᱹ ᱯᱚᱨᱮ ᱵᱟᱹᱭ ᱵᱟᱹᱭ ᱛᱮ ᱤᱧᱤᱧ ᱴᱷᱤᱠᱟᱹ ᱤᱫᱤ ᱠᱟᱜᱼᱟ ᱯᱨᱚᱥᱮᱥ ᱪᱮᱫ᱾ ᱱᱚᱣᱟ ᱠᱷᱟᱹᱛᱤᱨᱤᱧ ᱴᱷᱤᱠᱟᱹ ᱠᱮᱜᱼᱟ, ᱩᱱᱠᱩ ᱟᱨᱦᱚᱸ ᱩᱱᱠᱩ ᱱᱩᱠᱩ ᱡᱚᱠᱷᱚᱱ ᱠᱚ ᱪᱟᱞᱟᱣᱮᱱᱟ, ᱱᱩᱠᱩ ᱦᱚᱸ ᱚᱱᱟ ᱠᱟᱛᱷᱟ ᱠᱚ ᱢᱮᱛᱟᱜ ᱠᱚᱣᱟ᱾ ᱱᱩᱠᱩ ᱱᱟᱣᱟᱱ ᱠᱚ ᱡᱚᱠᱷᱚᱱ ᱟᱞᱮᱨᱮᱱ ᱯᱷᱮᱢᱤᱞᱤ ᱢᱮᱢᱵᱟᱨ ᱠᱟᱱᱟ ᱠᱚ, ᱱᱩᱠᱩ ᱢᱟ ᱠᱟᱛᱷᱟ ᱢᱟᱠᱚ ᱥᱮᱭᱟᱨ ᱜᱮᱭᱟ᱾ ᱠᱤᱪᱷᱩ ᱫᱤᱱ ᱯᱚᱨᱮ ᱱᱩᱠᱩ ᱦᱚᱸ ᱥᱮᱢ ᱠᱟᱛᱷᱟ ᱠᱚ ᱢᱮᱛᱟᱜ ᱠᱚᱣᱟ ᱡᱮ ᱠᱤᱪᱷᱩ ᱵᱷᱮᱠᱮᱱᱥᱤ ᱚᱰᱚᱠ ᱟᱠᱟᱱᱟ, ᱟᱯᱮᱨᱮᱱ ᱚᱠᱚᱭ ᱠᱚ ᱪᱤᱱᱦᱟᱹᱯ ᱢᱮᱱᱟᱜ ᱠᱚᱣᱟ, ᱯᱷᱮᱢᱤᱞᱤ ᱢᱮᱢᱵᱟᱨ ᱢᱮᱱᱟᱜ ᱠᱚᱣᱟ, ᱩᱱᱠᱩ ᱦᱚᱦᱚ ᱠᱚᱯᱮ, ᱟᱞᱮ ᱤᱱᱴᱟᱨᱵᱷᱤᱭᱩ ᱞᱮ ᱦᱟᱛᱟᱣᱟ, ᱡᱩᱫᱤ ᱠᱚ ᱯᱟᱥᱟ 15-20 ᱦᱟᱡᱟᱨ ᱠᱚ ᱧᱟᱢᱟ᱾ ᱛᱚ ᱤᱧᱤᱧ ᱵᱷᱟᱹᱵᱤ ᱠᱮᱜᱼᱟ, ᱤᱧ ᱦᱚᱸᱛᱚ ᱤᱱᱟᱹ ᱠᱟᱛᱷᱟ ᱜᱮᱠᱚ ᱢᱮᱛᱟᱫᱤᱧ ᱛᱟᱦᱮᱸᱫ, ᱱᱩᱠᱩ ᱦᱚᱸ ᱤᱱᱟᱹ ᱠᱟᱛᱷᱟ, ᱢᱮᱱᱫᱚ ᱰᱟᱞ ᱢᱮ ᱠᱩᱪ ᱜᱚᱲᱵᱚᱲ ᱦᱮ, ᱵᱩᱡᱷᱟᱹᱣ᱾ ᱤᱱᱟᱹ ᱛᱟᱭᱚᱢ ᱡᱚᱠᱷᱚᱱ ᱡᱷᱚᱛᱚ ᱜᱤᱫᱽᱨᱟᱹ ᱥᱟᱞᱟᱜ ᱤᱧ ᱨᱚᱯᱚᱲ ᱵᱟᱲᱟᱭᱮᱱᱟ, ᱡᱟᱦᱟᱸᱭ ᱠᱚ ᱢᱟᱲᱟᱝ ᱠᱷᱚᱡ ᱠᱚ ᱦᱮᱡ ᱟᱠᱟᱱᱟ, ᱩᱱᱠᱩᱧ ᱢᱮᱛᱟ ᱠᱚ ᱠᱟᱱᱟ, ᱛᱤᱱᱟᱹᱜ ᱴᱟᱠᱟ ᱛᱮᱦᱮᱧ ᱫᱷᱟᱹᱵᱤᱡ ᱛᱮ 3-4 ᱪᱟᱸᱫᱚ ᱯᱮ ᱦᱩᱭᱱᱟ, ᱛᱤᱱᱟᱹᱜ ᱴᱟᱠᱟ ᱯᱮ ᱤᱱᱠᱚᱢ ᱠᱟᱜᱼᱟ? ᱩᱱᱠᱩ ᱠᱚ ᱞᱟᱹᱭᱮᱫᱼᱟ, ᱟᱹᱣᱨᱤ ᱞᱮ ᱤᱱᱠᱚᱢᱟ᱾ ᱤᱧᱤᱧ ᱧᱮᱞᱮᱫᱼᱟ, ᱤᱧ ᱦᱚᱸᱛᱚ ᱢᱤᱫ ᱪᱟᱸᱫᱚ ᱜᱟᱱᱤᱧ ᱦᱩᱭᱩᱜᱼᱟ, ᱟᱹᱣᱨᱤᱧ ᱤᱱᱠᱚᱢᱟ᱾ ᱛᱚᱵᱮ ᱡᱟᱦᱟᱸᱭ ᱠᱚᱠᱚ ᱢᱟᱲᱟᱝ ᱠᱷᱚᱡ ᱠᱚ ᱡᱚᱭᱮᱱ ᱠᱟᱜᱼᱟ, ᱩᱱᱠᱩ ᱦᱚᱸ ᱟᱹᱣᱨᱤ ᱠᱚ ᱤᱱᱠᱚᱢᱟ᱾ ᱛᱚᱵᱮ ᱯᱨᱚᱥᱮᱥ ᱫᱚ ᱱᱚᱣᱟ, ᱩᱱᱠᱩ ᱠᱚ ᱢᱮᱛᱟ ᱠᱚ ᱠᱟᱱᱟ, ᱟᱨᱦᱚᱸ ᱜᱤᱫᱽᱨᱟᱹ ᱟᱹᱜᱩ ᱠᱚᱯᱮ᱾ ᱜᱤᱫᱽᱨᱟᱹ ᱟᱹᱜᱩ ᱢᱟ ᱫᱤᱱ ᱦᱤᱞᱳᱜ ᱠᱚ ᱞᱟᱹᱭᱮᱫᱼᱟ, ᱢᱮᱱᱠᱷᱟᱱ ᱯᱩᱭᱥᱟᱹ ᱤᱱᱠᱚᱢ ᱢᱟ ᱵᱟᱭ ᱦᱩᱭᱩᱜ ᱠᱟᱱᱟ᱾ ᱢᱮᱱᱫᱚ ᱚᱱᱮ ᱡᱮ ᱜᱤᱫᱽᱨᱟᱹ ᱡᱟᱦᱟᱸ ᱛᱤᱱᱟᱹᱜ ᱦᱚᱲ 12,000 ᱴᱟᱠᱟ ᱮᱢ ᱠᱟᱛᱮᱫ ᱠᱚ ᱡᱚᱭᱮᱱᱮᱫ ᱛᱟᱦᱮᱸᱫ, ᱩᱱᱠᱩ ᱫᱚ ᱚᱱᱟ ᱵᱚᱫᱚᱞ ᱛᱮ ᱢᱤᱢᱤᱫᱴᱟᱝ ᱯᱨᱚᱰᱟᱠᱴ ᱠᱚ ᱧᱟᱢᱮᱫ ᱛᱟᱦᱮᱸᱫᱼᱟ᱾ ᱪᱮᱫ ᱯᱨᱚᱰᱟᱠᱴ? ᱚᱱᱟ ᱢᱤᱫᱴᱟᱝ ᱠᱚᱢᱵᱳ ᱯᱮᱠ ᱛᱟᱦᱮᱱ ᱛᱟᱦᱮᱸᱫᱼᱟ, ᱚᱸᱰᱮ ᱢᱤᱫᱴᱟᱝ ᱫᱚᱛᱚ ᱠᱚᱱᱟ ᱛᱟᱦᱮᱱ ᱛᱟᱦᱮᱸᱫᱼᱟ, ᱥᱩᱴ ᱠᱚᱱᱟ ᱢᱤᱫᱴᱟᱝ, ᱥᱟᱨᱴ ᱠᱚᱱᱟ ᱢᱤᱫᱴᱟᱝ ᱛᱟᱦᱮᱱ ᱛᱟᱦᱮᱸᱫᱼᱟ, ᱤᱱᱟᱹ ᱯᱚᱨᱮ ᱠᱚᱞᱜᱮᱴ ᱛᱟᱦᱮᱱ ᱠᱟᱱᱟ, ᱡᱟᱦᱟᱸ ᱠᱳᱢᱯᱟᱱᱤ ᱠᱤ ᱟᱢ ᱫᱚ ᱵᱟᱢ ᱟᱸᱡᱚᱢ ᱠᱟᱜᱼᱟ, ᱚᱱᱠᱟᱱ ᱠᱳᱢᱯᱟᱱᱤᱭᱟᱜ ᱠᱚᱞᱜᱮᱴ ᱛᱟᱦᱮᱸ ᱠᱟᱱᱟ᱾ ᱛᱟᱨᱯᱚᱨᱮ ᱥᱚᱨᱯ ᱛᱟᱦᱮᱸ ᱠᱟᱱᱟ, ᱢᱟᱱᱮ ᱵᱚᱰᱤ ᱵᱟᱠᱷᱨᱟ ᱥᱩᱱᱩᱢ ᱛᱟᱦᱮᱸ ᱠᱟᱱᱟ, ᱥᱟᱵᱚᱱ ᱛᱟᱦᱮᱸ ᱠᱟᱱᱟ, ᱚᱱᱮ ᱚᱱᱠᱟᱱ ᱮᱢᱟᱱ ᱛᱮᱢᱟᱱ ᱡᱤᱱᱤᱥ ᱠᱚ ᱯᱩᱨᱟᱹ ᱯᱮᱨᱮᱡ ᱠᱟᱛᱮᱫ 12,000 ᱴᱟᱠᱟ ᱨᱮᱱᱟᱜ ᱯᱩᱨᱟᱹ ᱚᱱᱟ ᱠᱚ ᱮᱢᱟ ᱠᱚ ᱠᱟᱱ ᱛᱟᱦᱮᱸᱫ᱾ ᱚᱱᱟ ᱵᱚᱫᱚᱞ ᱛᱮ ᱱᱚᱜᱼᱚᱭ 12,000 ᱴᱟᱠᱟ ᱯᱮ ᱮᱢ ᱠᱮᱜᱼᱟ, ᱱᱚᱣᱟ ᱵᱚᱫᱚᱞ ᱛᱮ ᱱᱚᱣᱟ᱾ ᱤᱱᱟᱹ ᱛᱟᱭᱚᱢ ᱠᱟᱛᱷᱟ ᱫᱚ ᱦᱩᱭᱩᱜ ᱠᱟᱱᱟ, ᱩᱱᱠᱩ ᱠᱚ ᱢᱮᱛᱟ ᱠᱚ ᱛᱟᱦᱮᱸᱫᱼᱟ, ᱟᱯᱮ ᱚᱠᱚᱭ ᱯᱮ ᱡᱚᱭᱮᱱᱮᱫ ᱠᱚᱣᱟ, ᱚᱠᱚᱭ ᱠᱚ ᱦᱤᱡᱩᱜ ᱠᱟᱱᱟ ᱱᱟᱣᱟ ᱜᱤᱫᱽᱨᱟᱹ, ᱩᱱᱠᱩ ᱦᱚᱸ ᱱᱚᱣᱟ ᱟᱨᱦᱚᱸ ᱟᱯᱮ ᱮᱢᱟ ᱠᱚᱯᱮ᱾ ᱢᱮᱱᱫᱚ ᱩᱱᱠᱩ ᱫᱚ ᱚᱱᱟ ᱯᱨᱚᱰᱟᱠᱴ ᱥᱮᱞᱤᱝ ᱨᱮᱱᱟᱜ ᱥᱤᱥᱴᱮᱢ ᱜᱮ ᱛᱟᱠᱚ ᱚᱱᱠᱟ, ᱡᱚᱭᱮᱱᱤᱝ ᱟᱠᱚ 12,000 ᱛᱮ, 12,000 ᱫᱚ ᱚᱱᱟ ᱯᱨᱚᱰᱟᱠᱴ ᱨᱮᱱᱟᱜ ᱫᱟᱢ, ᱩᱱᱤ ᱚᱱᱟ ᱵᱚᱫᱚᱞ ᱛᱮ ᱯᱨᱚᱰᱟᱠᱴ ᱮ ᱮᱢᱟᱫᱮᱭᱟ, ᱩᱱᱤ ᱟᱨᱦᱚᱸ ᱟᱠᱚᱭᱤᱡ ᱯᱷᱮᱢᱤᱞᱤ ᱦᱚᱦᱚᱣᱟᱭᱟᱭ, ᱩᱱᱤ ᱚᱱᱟᱭ ᱮᱢᱟᱭᱟᱭ, ᱩᱱᱤ 12,000 ᱮ ᱮᱢᱚᱜᱼᱟᱭ᱾ ᱢᱟᱱᱮ ᱱᱚᱝᱠᱟ ᱠᱟᱛᱮᱫ ᱱᱮᱴᱣᱟᱨᱠ ᱠᱚ ᱢᱟᱱᱮ ᱠᱚ ᱯᱩᱨᱟᱹ ᱥᱯᱨᱮᱰ ᱮᱫ ᱛᱟᱦᱮᱸᱜᱼᱟ᱾ ᱤᱱᱟᱹ ᱯᱚᱨᱮ ᱤᱧ ᱫᱚ ᱯᱩᱨᱟᱹᱧ ᱠᱞᱤᱭᱟᱨ ᱮᱱᱟ, ᱱᱚᱣᱟ ᱫᱚ ᱱᱮᱴᱣᱟᱨᱠ ᱵᱤᱡᱽᱱᱮᱥ, ᱱᱚᱣᱟ ᱫᱚ ᱯᱨᱚᱰᱟᱠᱴ ᱥᱮᱞᱤᱝ ᱵᱟᱠᱷᱨᱟ ᱱᱩᱠᱩ ᱫᱚᱠᱚ ᱥᱠᱮᱢᱮᱜᱼᱟ᱾ ᱮᱲᱮ ᱮᱲᱮ ᱞᱟᱹᱭ ᱠᱟᱛᱮᱫ, ᱢᱤᱫᱴᱮᱱ ᱜᱤᱫᱽᱨᱟᱹ ᱪᱟᱹᱠᱨᱤ ᱞᱚᱵᱽ ᱛᱮ ᱮᱲᱮ ᱮᱲᱮ ᱞᱟᱹᱭ ᱠᱟᱛᱮᱫ, ᱢᱟᱱᱮ ᱦᱳᱥᱴᱮᱞ ᱯᱷᱤ ᱠᱷᱚᱨᱪᱚᱜᱼᱟ 12,000 ᱴᱟᱠᱟ, ᱚᱱᱟ ᱞᱟᱹᱭ ᱠᱟᱛᱮᱫ ᱚᱱᱟ ᱵᱚᱫᱚᱞ ᱛᱮ ᱯᱨᱚᱰᱟᱠᱴ ᱠᱚ ᱮᱢᱟᱭ ᱠᱟᱱ ᱛᱟᱦᱮᱸᱜᱼᱟ᱾ ᱟᱨ ᱚᱱᱟ ᱡᱟᱦᱟᱸ ᱞᱮᱠᱟ ᱛᱮᱜᱮ ᱟᱢ ᱟᱨ ᱢᱤᱫ ᱦᱚᱲ ᱮᱢᱟᱭ ᱢᱮ, ᱢᱟᱱᱮ ᱤᱧ ᱚᱠᱟ ᱠᱚ ᱮᱢᱟᱫᱤᱧᱟ ᱚᱱᱟ ᱮᱢ ᱫᱚ ᱵᱟᱝᱟ, ᱤᱧ ᱫᱚ 12,000 ᱴᱟᱠᱟ ᱨᱮᱱᱟᱜ ᱚᱱᱟ ᱫᱚᱧ ᱧᱟᱢ ᱠᱮᱜᱼᱟ, ᱤᱧ ᱚᱠᱚᱭ ᱡᱩᱧ ᱟᱹᱜᱩᱭ ᱫᱚ 12,000 ᱮ ᱮᱢᱚᱜ ᱫᱚ, ᱚᱱᱟ ᱠᱷᱚᱡ ᱩᱱᱤ ᱚᱸᱰᱮ ᱮᱢᱟᱭ ᱛᱟᱦᱮᱸᱜ ᱟᱭ ᱟᱨ ᱢᱤᱫᱴᱟᱝ ᱯᱨᱚᱰᱟᱠᱴ᱾ ᱚᱱᱠᱟᱛᱮ ᱢᱟᱱᱮ ᱢᱤᱫᱴᱟᱝ ᱜᱚᱫᱟᱢ ᱨᱮᱫᱚᱧ ᱧᱮᱞ ᱠᱮᱜᱼᱟ ᱯᱨᱚᱰᱟᱠᱴ ᱜᱮ ᱯᱮᱨᱮᱡ ᱟᱠᱟᱱᱟ᱾ ᱤᱧ ᱞᱟᱹᱭᱮᱫᱼᱟᱹᱧ, ᱱᱚᱣᱟ ᱫᱚᱠᱚ ᱪᱤᱠᱟᱹᱭᱮᱫᱼᱟ? ᱢᱟᱱᱮ ᱚᱱᱮ ᱚᱱᱟ ᱜᱮᱠᱚ ᱥᱮᱞᱤᱝᱮᱜᱼᱟ᱾ ᱩᱱᱠᱩᱣᱟᱜ ᱥᱤᱥᱴᱮᱢ ᱫᱚ ᱦᱩᱭᱩᱜ ᱠᱟᱱᱟ ᱚᱱᱟ ᱜᱮᱠᱚ ᱥᱮᱞᱤᱝᱮᱜᱼᱟ, ᱚᱱᱠᱟ ᱦᱚᱦᱚ ᱦᱚᱦᱚ ᱛᱮ᱾ ᱟᱨ ᱚᱠᱟ ᱡᱚ ᱦᱳᱥᱴᱮᱞ ᱨᱮᱠᱚ ᱫᱚᱦᱚ ᱠᱟᱜ ᱠᱚᱣᱟ ᱜᱤᱫᱽᱨᱟᱹ, ᱩᱱᱠᱩ ᱫᱚ ᱠᱷᱟᱹᱞᱤ ᱠᱚ ᱢᱳᱴᱤᱵᱷᱮᱴᱮᱫ ᱠᱚᱣᱟ᱾ ᱫᱤᱱ ᱦᱤᱞᱳᱜ ᱠᱚ ᱠᱞᱟᱥ ᱠᱚᱣᱟ, ᱠᱷᱟᱹᱞᱤ ᱢᱳᱴᱤᱵᱷᱮᱥᱚᱱ ᱥᱯᱤᱠ ᱠᱚ ᱮᱢᱟ ᱠᱚᱣᱟ, ᱢᱳᱴᱤᱵᱷᱮᱥᱚᱱ ᱠᱟᱛᱷᱟ ᱠᱚ ᱞᱟᱹᱭ ᱟᱠᱚᱣᱟ, ᱡᱮᱢᱚᱱ ᱠᱚ ᱢᱳᱴᱤᱵᱷᱮᱴᱚᱜᱼᱟ, ᱜᱤᱫᱽᱨᱟᱹ ᱠᱚ ᱦᱚᱦᱚ ᱟᱠᱚᱣᱟ ᱟᱨ ᱯᱨᱚᱰᱟᱠᱴ ᱠᱚ ᱮᱢᱟ ᱠᱚᱣᱟ᱾ ᱱᱚᱣᱟ ᱫᱚ ᱛᱤᱱᱟᱹᱜ ᱫᱤᱱ ᱪᱟᱹᱞᱩᱜᱼᱟ? ᱠᱤᱪᱷᱩ ᱫᱤᱱ ᱯᱚᱨᱮ ᱟᱢ ᱦᱚᱸᱢ ᱰᱤᱢᱳᱴᱤᱵᱷᱮᱴᱚᱜᱼᱟ᱾ ᱡᱟᱦᱟᱸ ᱢᱤᱫ ᱦᱚᱲᱮᱢ ᱦᱚᱦᱚ ᱟᱫᱮᱭᱟ, ᱩᱱᱤ ᱴᱷᱤᱠᱟᱹ ᱠᱮᱜᱼᱟᱭ, ᱩᱱᱤ ᱨᱚᱦᱮᱫ ᱠᱮᱫ ᱢᱮᱭᱟᱭ, ᱦᱟᱱᱟ ᱱᱟᱣᱟᱭ ᱢᱮᱛᱟᱜ ᱢᱮᱭᱟ, ᱟᱨ ᱢᱤᱫ ᱦᱚᱲᱮᱢ ᱦᱚᱦᱚ ᱟᱫᱮᱭᱟ, ᱩᱱᱤ ᱦᱚᱸᱭ ᱨᱚᱦᱮᱫ ᱠᱮᱫ ᱢᱮᱭᱟ, ᱟᱨ ᱢᱤᱫ ᱦᱚᱲᱮᱢ ᱦᱚᱦᱚ ᱟᱫᱮᱭᱟ, ᱩᱱᱤ ᱦᱚᱸᱭ ᱨᱚᱦᱮᱫ ᱠᱮᱫ ᱢᱮᱭᱟ, ᱞᱟᱥᱴ ᱮᱢ ᱰᱤᱢᱳᱴᱤᱵᱷᱮᱴᱚᱜᱼᱟ, ᱤᱱᱟᱹ ᱯᱚᱨᱮ ᱚᱱᱟ ᱥᱚᱝᱥᱛᱷᱟ ᱫᱚ ᱵᱚᱱᱫᱚᱜ ᱛᱟᱢᱟ᱾ ᱛᱚ ᱱᱚᱜᱼᱚᱭ ᱱᱚᱣᱟ ᱠᱟᱛᱷᱟ ᱜᱮ᱾ ᱛᱚ ᱟᱞᱮᱨᱮᱱ ᱡᱟᱦᱟᱸ ᱛᱤᱱᱟᱹᱜ ᱜᱮ ᱯᱷᱮᱢᱮᱞᱤ ᱞᱮ ᱪᱟᱞᱟᱣ ᱞᱮᱱᱟ, ᱡᱷᱚᱛᱚ ᱞᱮ ᱨᱤᱴᱟᱨᱱ ᱠᱮᱜᱼᱟ᱾ ᱟᱞᱮ ᱞᱮ ᱧᱮᱞ ᱠᱮᱜᱼᱟ ᱱᱚᱣᱟ ᱨᱮ ᱯᱷᱤᱭᱩᱪᱟᱨ ᱵᱟᱹᱱᱩᱜᱼᱟ, ᱱᱚᱣᱟ ᱨᱮᱫᱚ ᱛᱟᱯᱟᱢ ᱠᱷᱟᱹᱯᱟᱹᱨᱤ ᱫᱟᱞ ᱜᱮ ᱢᱮᱱᱟᱜ ᱠᱟᱜᱼᱟ᱾ ᱪᱮᱫᱟᱜ ᱥᱮ ᱤᱧ ᱡᱟᱦᱟᱸᱭ ᱦᱚᱲ ᱱᱮᱠᱥᱴ ᱴᱟᱭᱤᱢ ᱤᱧ ᱤᱫᱤᱭᱮᱭᱟ, ᱩᱱᱤ ᱢᱟ ᱚᱱᱟ ᱵᱮᱥ ᱵᱟᱭ ᱵᱩᱡᱷᱟᱹᱣ, ᱟᱨᱦᱚᱸ ᱩᱱᱤ ᱦᱚᱲ ᱯᱟᱱᱛᱮᱧ ᱞᱟᱹᱭᱟᱭᱟ, ᱯᱨᱚᱰᱟᱠᱴ ᱟᱹᱠᱷᱨᱤᱧ ᱤᱧ ᱞᱟᱹᱭᱟᱭᱟ, ᱡᱟᱦᱟᱸ ᱠᱤ ᱚᱱᱟ ᱯᱨᱚᱰᱟᱠᱴ ᱨᱮ ᱪᱮᱫ ᱠᱟᱹᱢᱤ ᱨᱮᱦᱚᱸ ᱵᱟᱝ ᱞᱟᱜᱟᱜᱼᱟ᱾ ᱤᱱᱟᱹ ᱛᱟᱭᱚᱢ ᱩᱱᱤ ᱡᱚᱠᱷᱚᱱ ᱩᱱᱠᱩ ᱚᱲᱟᱜ ᱡᱟᱦᱟᱸ ᱛᱤᱥᱤᱧ ᱪᱟᱞᱟᱜᱼᱟ, ᱩᱱᱤ ᱫᱚᱭ ᱵᱟᱹᱜᱤᱭᱟᱹᱧᱟᱭ, ᱩᱱᱤ ᱫᱚᱭ ᱫᱟᱞᱤᱧᱟᱭ᱾ ᱛᱚ ᱞᱟᱥᱴ ᱨᱮ ᱟᱞᱮ ᱡᱷᱚᱛᱚ ᱞᱮ ᱩᱴᱷᱟᱹᱣ ᱮᱱᱟ᱾ ᱤᱱᱟᱹ ᱯᱚᱨᱮ ᱯᱷᱟᱱᱰᱟ ᱞᱮ ᱵᱩᱡᱷᱟᱹᱣ ᱠᱮᱜᱼᱟ ᱱᱚᱣᱟ ᱫᱚ ᱢᱤᱫᱴᱟᱝ ᱥᱠᱮᱢ ᱠᱟᱱᱟ᱾ ᱱᱚᱜᱼᱚᱭ ᱱᱚᱣᱟ ᱠᱟᱛᱷᱟ ᱜᱮ ᱥᱚᱱᱫᱤᱯ ᱢᱚᱦᱮᱥᱣᱚᱨᱤ ᱞᱟᱹᱭ ᱥᱚᱫᱚᱨ ᱠᱟᱜᱼᱟᱭ ᱟᱡᱟᱜ ᱤᱭᱩᱴᱩᱵᱽ ᱪᱮᱱᱮᱞ ᱨᱮ᱾ ᱛᱚ ᱜᱟᱛᱮ ᱠᱚ, ᱱᱤᱛᱚᱜ ᱫᱚ ᱢᱩᱪᱟᱹᱫ ᱠᱟᱛᱷᱟᱧ ᱞᱟᱹᱭ ᱟᱯᱮᱭᱟ, ᱟᱹᱰᱤ ᱤᱢᱯᱚᱨᱴᱮᱱᱴ ᱠᱟᱛᱷᱟ, ᱡᱟᱦᱟᱸ ᱠᱤ ᱫᱩᱱᱤᱭᱟᱹ ᱨᱮ ᱪᱟᱹᱞᱩ ᱟᱠᱟᱱᱟ᱾ ᱤᱧ ᱰᱤᱯᱞᱳᱢᱟ ᱯᱚᱨᱮ ᱵᱤᱴᱮᱠ ᱤᱧ ᱯᱟᱥ ᱟᱣᱩᱴ ᱮᱱᱟ᱾ ᱱᱤᱛᱚᱜ ᱱᱤᱛ ᱫᱷᱟᱹᱵᱤᱡ ᱦᱚᱸ ᱤᱧ ᱴᱷᱮᱡ ᱟᱹᱰᱤᱜᱟᱱ ᱠᱚᱞ ᱦᱤᱡᱩᱜ ᱠᱟᱱᱟ ᱚᱱᱟ ᱥᱠᱮᱢ ᱨᱮᱱᱟᱜ, ᱚᱱᱟ ᱥᱠᱮᱢ ᱨᱤᱞᱮᱴᱮᱰ, ᱚᱱᱟ ᱥᱠᱮᱢ᱾ ᱢᱮᱱᱠᱷᱟᱱ ᱦᱚᱲ ᱫᱚᱠᱚ ᱴᱷᱤᱠᱟᱹᱭᱮᱫᱼᱟ ᱥᱮ ᱵᱟᱝᱟ, ᱱᱤᱛᱚᱜ ᱦᱚᱸ ᱟᱹᱰᱤᱜᱟᱱ ᱦᱚᱲ ᱠᱚ ᱪᱟᱞᱟᱜ ᱠᱟᱱᱟ, ᱴᱟᱠᱟ ᱯᱩᱭᱥᱟᱹ ᱮᱢ ᱠᱟᱛᱮᱫ ᱠᱚ ᱡᱚᱭᱮᱱᱮᱜᱼᱟ᱾ ᱚᱱᱟ ᱠᱷᱟᱹᱛᱤᱨ ᱤᱧᱟᱹᱜ ᱵᱷᱤᱰᱤᱭᱳ ᱵᱮᱱᱟᱣ ᱨᱮᱱᱟᱜ ᱩᱫᱽᱫᱮᱥᱥᱚ ᱫᱚ ᱚᱱᱟ ᱥᱠᱮᱢ ᱠᱷᱚᱡ ᱵᱟᱧᱪᱟᱜ ᱛᱟᱵᱚᱱ ᱯᱮ᱾ ᱚᱱᱟ ᱰᱤᱴᱮᱞᱥ ᱤᱧ ᱞᱟᱹᱭ ᱟᱯᱮ ᱛᱟᱵᱚᱱᱟ ᱱᱤᱛᱚᱜ, ᱟᱯᱮ ᱱᱟᱥᱮᱱᱟᱜ ᱟᱸᱡᱚᱢ ᱛᱟᱵᱚᱱ ᱯᱮ᱾ ᱛᱚ ᱩᱱᱠᱩ ᱫᱚ ᱱᱚᱝᱠᱟᱭᱟᱠᱚ, ᱡᱟᱦᱟᱸᱭ ᱜᱮ ᱢᱤᱫ ᱦᱚᱲ ᱠᱚ ᱯᱷᱳᱱᱟ ᱨᱤᱞᱮᱴᱤᱵᱷ ᱵᱷᱤᱛᱤᱨ ᱨᱮ, ᱩᱱᱤ ᱠᱩᱞᱤ ᱢᱮᱭᱟᱭ, "ᱪᱮᱫ ᱠᱚᱢ ᱪᱤᱠᱟᱹᱭᱮᱫᱼᱟ ᱱᱮᱛᱟᱨ ᱫᱚ?" ᱢᱟᱲᱟᱝ ᱫᱚ ᱰᱟᱭᱨᱮᱠᱴ ᱫᱚ ᱚᱱᱟ ᱠᱟᱛᱷᱟ ᱫᱚ ᱵᱟᱭ ᱠᱩᱞᱤ ᱢᱮᱭᱟ, ᱢᱟᱲᱟᱝ ᱫᱚ ᱫᱩᱠ ᱥᱩᱠ ᱠᱟᱛᱷᱟᱭ ᱠᱩᱞᱤ ᱢᱮᱭᱟ᱾ ᱡᱟᱦᱟᱸᱭ ᱟᱹᱰᱤ ᱫᱤᱱ ᱠᱷᱚᱡ, ᱢᱤᱫ ᱥᱮᱨᱢᱟ, ᱵᱟᱨ ᱥᱮᱨᱢᱟ, ᱯᱮ ᱥᱮᱨᱢᱟ ᱠᱚᱞ ᱜᱮ ᱵᱟᱝ ᱦᱮᱡ ᱠᱚᱜᱼᱟ, ᱚᱱᱟ ᱱᱚᱢᱵᱚᱨ ᱛᱮ ᱠᱚᱞ ᱦᱤᱡᱩᱜᱼᱟ, ᱩᱱᱤ ᱠᱩᱞᱤ ᱢᱮᱭᱟ, "ᱤᱧ ᱫᱚ ᱱᱩᱭ ᱠᱟᱹᱱᱟᱹᱧ᱾" ᱟᱢᱮᱢ ᱴᱷᱤᱠᱟᱹᱭᱟ, "ᱟᱪᱪᱷᱟ, ᱟᱪᱪᱷᱟ, ᱱᱩᱭ ᱫᱚ ᱢᱟᱢᱚ ᱦᱚᱯᱚᱱ ᱠᱟᱱᱟᱭ ᱠᱤ ᱠᱩᱢᱟᱹᱝ ᱦᱚᱯᱚᱱ ᱠᱟᱱᱟᱭ?" ᱛᱟᱨᱯᱚᱨᱮ ᱠᱩᱞᱤ ᱢᱮᱭᱟᱭ, "ᱪᱮᱫ ᱠᱚᱢ ᱪᱤᱠᱟᱹᱭᱟ?" ᱥᱩᱠ ᱫᱩᱠ ᱢᱤᱫ ᱫᱤᱱ ᱫᱚᱭ ᱨᱚᱯᱚᱲᱱᱟᱭ, ᱫᱚᱥᱟᱨ ᱫᱤᱱ ᱦᱤᱞᱳᱜ ᱛᱮᱫᱚ ᱟᱨᱦᱚᱸ ᱚᱱᱠᱟᱜᱮ ᱵᱟᱨᱥᱤᱧ ᱯᱮ ᱢᱟᱦᱟ ᱯᱚᱨᱮ ᱟᱨᱦᱚᱸ ᱥᱩᱠ ᱫᱩᱠᱮ ᱨᱚᱯᱚᱲᱟ᱾ ᱯᱮ ᱯᱩᱱ ᱫᱤᱱ ᱯᱚᱨᱮ ᱫᱚ, ᱤᱱᱟᱹ ᱯᱚᱨᱮ ᱫᱚᱭ ᱠᱩᱞᱤ ᱢᱮᱭᱟ, "ᱪᱮᱫ ᱠᱚᱢ ᱪᱤᱠᱟᱹᱭᱟ? ᱟᱢ ᱢᱟᱢ ᱚᱞ ᱯᱟᱲᱦᱟᱣ ᱠᱟᱱᱟ, ᱜᱨᱮᱡᱩᱭᱮᱥᱚᱱ ᱮᱢ ᱠᱚᱢᱯᱞᱤᱴ ᱠᱟᱜᱼᱟ, ᱪᱮᱫ ᱠᱚᱢ ᱪᱤᱠᱟᱹᱭᱟ?" ᱟᱢᱮᱢ ᱞᱟᱹᱭᱟ, "ᱪᱮᱫ ᱦᱚᱸ ᱵᱟᱹᱧ ᱪᱤᱠᱟᱹᱭᱟ᱾" ᱟᱫᱚ ᱚᱱᱟ ᱯᱚᱨᱮ ᱥᱠᱮᱢ ᱵᱷᱤᱛᱤᱨ ᱛᱮᱭ ᱥᱟᱢᱵᱟᱣ ᱢᱮᱭᱟᱭ, ᱞᱟᱹᱭᱟ, "ᱱᱚᱝᱠᱟ ᱱᱚᱝᱠᱟ ᱵᱷᱮᱠᱮᱱᱥᱤ ᱚᱰᱚᱠ ᱟᱠᱟᱱᱟ, ᱟᱹᱰᱤ ᱞᱤᱢᱤᱴᱮᱰ ᱯᱤᱨᱤᱭᱚᱰ ᱵᱟᱠᱷᱨᱟ, ᱟᱹᱰᱤ ᱥᱚᱨᱴ ᱴᱟᱭᱤᱢ ᱵᱟᱠᱷᱨᱟ, ᱯᱮ ᱯᱩᱱ ᱫᱤᱱ ᱜᱮ ᱵᱷᱮᱠᱮᱱᱥᱤ, ᱢᱟᱱᱮ ᱴᱟᱭᱤᱢ ᱢᱮᱱᱟᱜ ᱠᱟᱜᱼᱟ᱾ ᱟᱢ ᱡᱩᱫᱤᱢ ᱡᱚᱭᱮᱱᱟ, ᱟᱢ ᱰᱚᱠᱩᱢᱮᱱᱴᱥ ᱮᱢ ᱢᱮ, ᱤᱱᱴᱟᱨᱵᱷᱤᱭᱩ ᱦᱩᱭᱩᱜᱼᱟ, ᱡᱩᱫᱤᱢ ᱯᱟᱥᱟ, ᱚᱸᱰᱮ ᱫᱚ ᱰᱟᱭᱨᱮᱠᱴ ᱜᱮᱠᱚ ᱯᱟᱥ ᱠᱚᱣᱟ, ᱚᱱᱟ ᱫᱚ ᱪᱮᱫ ᱦᱚᱸ ᱤᱱᱴᱟᱨᱵᱷᱤᱭᱩ ᱠᱚᱫᱚ ᱵᱟᱝ᱾ ᱤᱱᱴᱟᱨᱵᱷᱤᱭᱩ ᱦᱩᱭᱩᱜᱼᱟ, ᱰᱚᱠᱩᱢᱮᱱᱴ ᱵᱷᱮᱡᱟᱭ ᱢᱮ, ᱤᱱᱟᱹ ᱯᱚᱨᱮ ᱰᱚᱠᱩᱢᱮᱱᱴ ᱵᱷᱮᱡᱟ, ᱤᱱᱟᱹ ᱯᱚᱨᱮ ᱯᱨᱚᱥᱮᱥ ᱦᱚᱦᱚᱣᱟᱢᱟᱭ ᱚᱸᱰᱮ ᱤᱱᱴᱟᱨᱵᱷᱤᱭᱩ ᱞᱮᱠᱟ ᱠᱷᱟᱹᱞᱤ ᱨᱮᱦᱚᱸ, ᱤᱱᱟᱹ ᱯᱚᱨᱮ ᱡᱚᱭᱮᱱᱤᱝ ᱡᱚᱠᱷᱚᱱ ᱯᱚᱭᱥᱟᱭ ᱦᱟᱛᱟᱣᱟ, ᱛᱟᱨᱯᱚᱨᱮᱢ ᱯᱷᱟᱥᱟᱭᱮᱱᱟ᱾ ᱪᱟᱵᱟᱭᱮᱱᱟ᱾ ᱛᱚ ᱤᱧ ᱴᱷᱮᱡ ᱱᱤᱛᱚᱜ ᱫᱷᱟᱹᱵᱤᱡ ᱦᱚᱸ ᱠᱚᱞ ᱦᱤᱡᱩᱜ ᱜᱮᱭᱟ᱾ ᱨᱤᱥᱮᱱᱴᱞᱤ ᱠᱤᱪᱷᱩ ᱡᱚᱜᱚᱫᱟᱛᱨᱤ ᱢᱮᱞᱟᱧ ᱪᱟᱞᱟᱣ ᱞᱮᱱᱟ, ᱤᱱᱟᱹ ᱚᱠᱛᱚ ᱨᱮ ᱢᱤᱫᱴᱟᱝ ᱠᱚᱞ ᱦᱮᱡ ᱞᱮᱱᱟ᱾ ᱩᱱᱤ ᱦᱚᱲᱮ ᱢᱤᱛᱟᱹᱧ ᱠᱟᱱᱟᱭ, ᱩᱱᱤ ᱫᱚ ᱞᱮᱰᱤᱡᱽ ᱠᱟᱱᱟᱭ, ᱩᱱᱤ ᱢᱤᱛᱟᱹᱧ ᱠᱟᱱᱟᱭ, "ᱪᱮᱫ ᱠᱚᱢ ᱪᱤᱠᱟᱹᱭᱮᱫᱼᱟ?" ᱤᱧ ᱞᱟᱹᱭᱮᱫᱼᱟᱹᱧ, "ᱤᱭᱩᱴᱩᱵᱽ ᱨᱤᱧ ᱠᱟᱹᱢᱤᱭᱮᱫᱼᱟ᱾" ᱩᱱᱤ ᱦᱚᱸᱭ ᱵᱟᱰᱟᱭ ᱜᱮᱭᱟᱭ, ᱞᱟᱹᱭᱮᱫᱼᱟᱭ, "ᱛᱤᱱᱟᱹᱜ ᱯᱩᱭᱥᱟᱹᱢ ᱧᱟᱢᱮᱫᱼᱟ?" ᱤᱧ ᱞᱟᱹᱭᱮᱫᱼᱟᱹᱧ, "ᱡᱟᱦᱟᱸ ᱧᱟᱢ ᱠᱟᱛᱷᱟ ᱪᱚᱲᱟᱜ ᱠᱟᱹᱱᱟᱹᱧ᱾" ᱞᱟᱹᱭᱮᱫᱼᱟᱭ, "ᱪᱟᱹᱠᱨᱤᱭᱟᱢ?" ᱤᱧᱤᱧ ᱞᱟᱹᱭᱮᱫᱼᱟ, "ᱚᱠᱟᱨᱮ?" ᱞᱟᱹᱭᱮᱫᱼᱟᱭ, "ᱵᱷᱮᱠᱮᱱᱥᱤ ᱚᱰᱚᱠ ᱟᱠᱟᱱᱟ ᱱᱚᱝᱠᱟ ᱱᱚᱝᱠᱟ᱾" ᱤᱧ ᱞᱟᱹᱭᱮᱫᱼᱟ, "ᱵᱟᱝᱟ ᱵᱟᱝᱟ, ᱵᱟᱹᱧ ᱪᱟᱹᱠᱨᱤᱭᱟ, ᱪᱮᱫᱟᱜ ᱥᱮ ᱤᱧ ᱵᱷᱟᱜᱮ ᱴᱷᱤᱠᱤᱧ ᱵᱟᱲᱟᱭᱟ ᱫᱩᱱᱤᱭᱟᱹ ᱨᱮ ᱯᱩᱭᱥᱟᱹ ᱮᱢ ᱠᱟᱛᱮ ᱡᱟᱦᱟᱸᱢ ᱪᱟᱹᱠᱨᱤᱭᱟ ᱚᱱᱟ ᱫᱚ ᱪᱟᱹᱠᱨᱤ ᱫᱚ ᱵᱟᱝ ᱠᱚ ᱢᱮᱛᱟᱜᱼᱟ᱾ ᱚᱱᱟ ᱫᱚ ᱵᱮᱥ ᱴᱷᱤᱠᱤᱧ ᱵᱟᱲᱟᱭᱟ, ᱯᱩᱭᱥᱟᱹ ᱮᱢ ᱠᱟᱛᱮ ᱪᱟᱹᱠᱨᱤ ᱢᱟᱱᱮ ᱫᱚ ᱚᱱᱟ ᱫᱚ ᱪᱟᱹᱠᱨᱤ ᱫᱚ ᱵᱟᱝ ᱠᱟᱱᱟ᱾ ᱟᱢᱟᱜ ᱴᱮᱞᱮᱱᱴ ᱫᱟᱨᱟᱭ ᱛᱮ ᱡᱟᱦᱟᱸ ᱨᱮᱢ ᱪᱟᱹᱠᱨᱤᱭᱟ ᱚᱱᱮ ᱚᱱᱟ ᱫᱚ ᱪᱟᱹᱠᱨᱤ ᱠᱟᱱᱟ᱾" ᱟᱫᱚᱧ ᱢᱮᱛᱟᱭ ᱠᱟᱱᱟ, "ᱤᱧ ᱫᱚ ᱵᱟᱹᱧ ᱪᱟᱹᱠᱨᱤᱭᱟ, ᱟᱨ ᱟᱢ ᱡᱟᱦᱟᱸ ᱤᱧᱮᱢ ᱦᱚᱦᱚᱣᱟᱹᱧ ᱠᱟᱱᱟ ᱚᱱᱟ ᱫᱚ ᱢᱤᱫᱴᱟᱝ ᱥᱠᱮᱢ ᱠᱟᱱᱟ, ᱟᱢᱮᱢ ᱯᱷᱚᱥᱟᱣ ᱟᱠᱟᱱᱟ, ᱟᱨᱦᱚᱸ ᱤᱧ ᱯᱷᱚᱥᱟᱣ ᱵᱟᱠᱷᱨᱟ ᱟᱢᱮᱢ ᱪᱮᱥᱴᱟᱭᱮᱫᱼᱟ᱾ ᱚᱱᱟ ᱠᱷᱟᱹᱛᱤᱨ ᱤᱧ ᱴᱷᱮᱱ ᱟᱞᱚᱢ ᱯᱷᱳᱱᱟ, ᱤᱧ ᱫᱚ ᱯᱷᱚᱥᱟᱜ ᱵᱟᱝ ᱥᱟᱱᱟᱧ ᱠᱟᱱᱟ᱾ ᱟᱢᱮᱢ ᱯᱷᱚᱥᱟᱣ ᱟᱠᱟᱱᱟ, ᱟᱢ ᱪᱤᱠᱟᱹᱛᱮᱢ ᱚᱰᱚᱠᱚᱜᱼᱟ ᱚᱱᱟ ᱫᱚ ᱟᱢᱮᱢ ᱵᱟᱲᱟᱭᱟ᱾ ᱤᱧ ᱤᱭᱩᱴᱩᱵᱽ ᱨᱮ ᱵᱷᱟᱹᱜᱤ ᱯᱩᱭᱥᱟᱹᱧ ᱠᱟᱢᱟᱣᱮᱫᱼᱟ, ᱤᱧ ᱴᱷᱮᱡ ᱫᱚ ᱟᱞᱚᱢ ᱯᱷᱳᱱ ᱵᱟᱲᱟᱭᱟ᱾" ᱚᱱᱠᱟᱧ ᱢᱮᱛᱟᱫᱮ ᱛᱮ ᱯᱷᱳᱱᱤᱧ ᱠᱚᱴ ᱠᱮᱜᱼᱟ᱾ ᱟᱨᱦᱚᱸ ᱠᱤᱪᱷᱩ ᱫᱤᱱ ᱞᱟᱦᱟᱨᱮ ᱚᱱᱠᱟ ᱜᱮ ᱢᱤᱫᱴᱟᱝ ᱠᱚᱞ ᱦᱮᱡ ᱞᱮᱱᱟ, ᱩᱱᱤ ᱦᱚᱸ ᱨᱤᱞᱮᱴᱤᱵᱷ ᱜᱮ, ᱚᱱᱠᱟ ᱜᱮ ᱢᱮᱛᱟᱫᱤᱧᱟᱭ, ᱥᱩᱠ ᱫᱩᱠᱮ ᱨᱚᱯᱚᱲ ᱱᱟᱭ ᱵᱟᱨᱥᱤᱧ ᱯᱮ ᱢᱟᱦᱟ, ᱤᱱᱟᱹ ᱯᱚᱨᱮ ᱢᱮᱛᱟᱫᱤᱧᱟᱭ, "ᱱᱚᱝᱠᱟ ᱵᱷᱮᱠᱮᱱᱥᱤ ᱚᱰᱚᱠ ᱟᱠᱟᱱᱟ, ᱦᱤᱡᱩᱜ ᱟᱢ ᱠᱤ? ᱟᱞᱮᱭᱟᱜ ᱠᱳᱢᱯᱟᱱᱤ ᱨᱮ ᱵᱷᱟᱹᱜᱤ ᱧᱚᱜ ᱵᱷᱮᱠᱮᱱᱥᱤ ᱢᱤᱫᱴᱟᱝ ᱚᱰᱚᱠ ᱟᱠᱟᱱᱟ, ᱢᱮᱱᱫᱚ ᱵᱷᱟᱹᱜᱤ ᱯᱳᱥᱴ᱾" ᱤᱧ ᱞᱟᱹᱭᱟᱹᱧ, "ᱪᱮᱫ ᱠᱳᱢᱯᱟᱱᱤ?" ᱵᱟᱝ, ᱠᱳᱢᱯᱟᱱᱤ ᱧᱩᱛᱩᱢ ᱠᱚᱫᱚ ᱵᱟᱠᱚ ᱞᱟᱹᱭᱟ ᱩᱱᱠᱩ ᱫᱚ, ᱞᱟᱹᱭᱟᱠᱚ ᱵᱷᱟᱹᱜᱤ ᱯᱳᱥᱴ, ᱟᱢ ᱤᱱᱴᱟᱨᱵᱷᱤᱭᱩ ᱮᱢ ᱢᱮᱥᱮ, ᱵᱷᱟᱹᱜᱤ ᱥᱮᱞᱟᱨᱤ ᱦᱮᱱᱟᱜᱼᱟ, ᱠᱚᱢᱯᱤᱭᱩᱴᱟᱨ ᱠᱚ ᱢᱟᱲᱟᱝ ᱫᱚᱠᱚ ᱴᱨᱮᱱᱤᱝᱟ, ᱚᱱᱠᱟᱭ ᱞᱟᱹᱭᱟᱢᱟᱭ, ᱦᱟᱱᱟ ᱱᱟᱣᱟ ᱠᱟᱛᱷᱟ ᱛᱮ ᱯᱷᱚᱥᱟᱣ ᱜᱚᱫ ᱠᱟᱢᱟᱭ᱾ ᱯᱷᱚᱥᱟᱣ ᱠᱟᱛᱮᱫ, ᱟᱨ ᱡᱟᱹᱥᱛᱤ ᱠᱩᱲᱤ ᱴᱷᱮᱡ ᱠᱷᱚᱡ ᱜᱮ ᱠᱚᱞ ᱦᱚᱪᱚ ᱠᱚᱣᱟ ᱠᱚ, ᱢᱟᱱᱮ ᱠᱩᱲᱤᱭᱟᱜ ᱟᱲᱟᱝ ᱟᱸᱡᱚᱢ ᱞᱮᱠᱷᱟᱱ ᱠᱚᱲᱟ ᱠᱚᱠᱚ ᱯᱷᱚᱥᱟᱜᱼᱟ ᱟᱹᱰᱤ ᱞᱚᱜᱚᱱ, ᱚᱱᱟ ᱠᱷᱟᱹᱛᱤᱨ ᱠᱩᱲᱤ ᱜᱮᱠᱚ ᱟᱯᱨᱳᱪ ᱠᱚᱣᱟ ᱡᱟᱹᱥᱛᱤ ᱫᱚ, ᱠᱩᱲᱤ ᱠᱚᱜᱮ ᱠᱚ ᱠᱚᱞᱟ᱾ ᱛᱚ ᱚᱱᱠᱟ ᱠᱟᱛᱮᱫ ᱟᱢᱮᱢ ᱪᱟᱞᱟᱜᱼᱟ, ᱪᱟᱞᱟᱣ ᱯᱚᱨᱮ ᱦᱟᱸᱰᱮᱢ ᱡᱚᱭᱮᱱᱤᱝ ᱯᱚᱨᱮ ᱚᱸᱰᱮ ᱫᱚᱢ ᱯᱷᱚᱥᱟᱜᱼᱟ᱾ ᱱᱚᱝᱠᱟ ᱟᱹᱰᱤᱜᱟᱱ ᱜᱟᱛᱮ ᱜᱤᱫᱽᱨᱟᱹ ᱥᱟᱞᱟᱜ ᱚᱱᱠᱟ ᱦᱩᱭ ᱟᱠᱟᱱᱟ, ᱤᱧ ᱥᱟᱞᱟᱜ ᱦᱩᱭ ᱟᱠᱟᱱᱟ, ᱟᱞᱮ ᱯᱷᱮᱢᱤᱞᱤ ᱦᱚᱲ ᱥᱟᱞᱟᱜ, ᱤᱧ ᱫᱟᱫᱟ, ᱤᱧ ᱠᱟᱠᱟ ᱦᱚᱯᱚᱱ, ᱤᱧ ᱠᱷᱚᱡ ᱦᱩᱰᱤᱧᱤᱡ, ᱢᱟᱱᱮ ᱱᱩᱠᱩ ᱠᱚ ᱟᱞᱮ ᱯᱷᱮᱢᱤᱞᱤ ᱨᱮᱱ ᱯᱮ ᱦᱚᱲ ᱯᱩᱱ ᱦᱚᱲ ᱥᱟᱞᱟᱜ ᱦᱩᱭ ᱟᱠᱟᱱᱟ ᱱᱚᱣᱟ ᱜᱷᱚᱴᱚᱱᱟ᱾ ᱚᱱᱟ ᱠᱷᱟᱹᱛᱤᱨ ᱱᱚᱣᱟ ᱫᱚ ᱢᱤᱫᱴᱟᱝ ᱥᱚᱛᱚᱨᱠᱚ ᱦᱤᱥᱟᱹᱵ ᱛᱤᱧ ᱞᱟᱹᱭᱟᱫ ᱯᱮ ᱛᱟᱵᱚᱱᱟ᱾ ᱟᱹᱰᱤ ᱜᱟᱱ ᱛᱟᱭᱚᱢ ᱟᱠᱟᱱᱟ, ᱱᱚᱣᱟ ᱫᱚᱧ ᱵᱟᱲᱟᱭ ᱫᱟᱲᱮᱭᱟᱜ ᱠᱟᱱᱟ᱾ 2014 ᱨᱮ ᱤᱧ ᱥᱟᱞᱟᱜ ᱜᱷᱚᱴᱚᱱᱟ ᱜᱷᱚᱴᱟᱣ ᱮᱱᱟ, ᱛᱟᱞᱟᱨᱮ ᱵᱷᱤᱰᱤᱭᱳ ᱵᱮᱱᱟᱣ ᱠᱟᱛᱷᱟ ᱚᱱᱟ ᱫᱚᱧ ᱦᱤᱲᱤᱧ ᱞᱮᱜᱼᱟ, ᱵᱤᱴᱮᱠ ᱚᱞ ᱡᱚᱠᱷᱟ, ᱟᱨ ᱵᱟᱝ ᱤᱱᱟᱹ ᱯᱚᱨᱮ ᱦᱚᱸ ᱤᱭᱩᱴᱩᱵᱽ ᱨᱤᱧ ᱟᱬᱜᱚᱭᱮᱱ ᱯᱚᱨᱮ ᱚᱱᱟ ᱫᱚᱧ ᱦᱤᱲᱤᱧ ᱞᱮᱜᱼᱟ᱾ ᱱᱤᱛᱚᱜ ᱡᱚᱠᱷᱚᱱ ᱩᱱᱟᱹᱜ ᱴᱟᱠᱟ ᱛᱮ ᱥᱠᱮᱢ ᱦᱩᱭᱩᱜ ᱠᱟᱱᱟ, ᱚᱱᱟ ᱠᱷᱟᱹᱛᱤᱨ ᱤᱧ ᱞᱟᱹᱭ ᱥᱚᱫᱚᱨ ᱠᱮᱜᱼᱟ᱾ ᱟᱨ ᱡᱟᱦᱟᱸᱭ ᱠᱚ ᱥᱠᱮᱢ ᱨᱮᱠᱚ ᱯᱷᱟᱥᱟᱣ ᱟᱠᱟᱱᱟ, ᱡᱟᱦᱟᱸ ᱥᱚᱱᱫᱤᱯ ᱢᱚᱦᱮᱥᱣᱚᱨᱤ ᱞᱟᱹᱭ ᱥᱚᱫᱚᱨ ᱞᱮᱜᱼᱟᱭ, ᱚᱸᱰᱮ ᱫᱚ 50,000, 1 ᱞᱟᱠᱷ ᱴᱟᱠᱟ, 10 ᱞᱟᱠᱷ ᱴᱟᱠᱟ ᱚᱱᱠᱟ ᱠᱚ ᱮᱢ ᱟᱠᱟᱱᱟ᱾ ᱤᱧ ᱢᱟ 12-15 ᱦᱟᱡᱟᱨ ᱴᱟᱠᱟᱧ ᱮᱢ ᱞᱮᱱᱟ, ᱢᱮᱱᱠᱷᱟᱱ ᱩᱱᱠᱩ ᱫᱚ ᱚᱱᱠᱟ ᱵᱟᱹᱲᱛᱤ ᱵᱟᱹᱲᱛᱤ ᱠᱚ ᱮᱢ ᱟᱠᱟᱱᱟ, 50,000, 1 ᱞᱟᱠᱷ ᱚᱱᱠᱟ ᱦᱚᱸᱠᱚ ᱮᱢ ᱟᱠᱟᱱᱟ᱾ ᱛᱚ ᱚᱱᱟ ᱠᱷᱟᱹᱛᱤᱨ ᱱᱚᱣᱟ ᱠᱚᱫᱚ ᱡᱚᱛᱚ ᱥᱠᱮᱢ ᱠᱟᱱᱟ, ᱟᱞᱚᱯᱮ ᱯᱷᱟᱥᱟᱜ ᱛᱟᱵᱚᱱᱟ᱾ ᱟᱯᱮ ᱡᱟᱦᱟᱸᱭ ᱡᱩᱫᱤ ᱪᱟᱹᱠᱨᱤ ᱵᱟᱠᱷᱨᱟᱭ ᱢᱮᱛᱟ ᱯᱮ ᱠᱟᱱᱟᱭ, ᱟᱯᱮ ᱯᱩᱨᱟᱹ ᱟᱡᱟᱜ ᱟᱠᱟᱣᱩᱱᱴ ᱨᱮᱱᱟᱜ ᱥᱮᱞᱟᱨᱤ ᱥᱴᱮᱴᱢᱮᱱᱴ ᱠᱚᱭ ᱯᱮ ᱥᱮ, ᱟᱢ ᱛᱤᱱᱟᱹᱜ ᱴᱟᱠᱟᱢ ᱧᱟᱢ ᱠᱟᱜᱼᱟ, ᱚᱸᱰᱮ ᱠᱷᱚᱡ ᱟᱢᱟᱜ ᱥᱮᱞᱟᱨᱤ ᱥᱴᱮᱴᱢᱮᱱᱴ ᱢᱟᱲᱟᱝ ᱫᱮᱠᱷᱟᱣ ᱢᱮ, ᱛᱟᱨᱯᱚᱨᱮ ᱟᱞᱮ ᱞᱮ ᱯᱟᱹᱛᱭᱟᱹᱜᱼᱟ ᱡᱮ ᱟᱢ ᱥᱟᱹᱨᱤᱜᱮ ᱚᱸᱰᱮ ᱠᱷᱚᱡ ᱢᱚᱱᱛᱷᱞᱤ ᱱᱤᱱᱟᱹᱜ ᱠᱟᱛᱮᱫ ᱴᱟᱠᱟᱢ ᱧᱟᱢᱮᱜᱼᱟ᱾ ᱥᱮᱞᱟᱨᱤ ᱥᱴᱮᱴᱢᱮᱱᱴ, ᱟᱢ ᱡᱚᱭᱮᱱᱤᱝ ᱞᱮᱴᱟᱨ ᱫᱮᱠᱷᱟᱣ ᱛᱟᱢ, ᱟᱢ ᱚᱠᱟ ᱠᱳᱢᱯᱟᱱᱤ ᱨᱮᱢ ᱡᱚᱭᱮᱱ ᱠᱟᱜᱼᱟ ᱚᱱᱟ ᱨᱮᱱᱟᱜ ᱡᱚᱭᱮᱱᱤᱝ ᱞᱮᱴᱟᱨ, ᱟᱢ ᱚᱠᱟ ᱠᱳᱢᱯᱟᱱᱤ ᱨᱮ ᱢᱮᱱᱟᱢᱟ ᱚᱱᱟ ᱨᱮᱱᱟᱜ ᱳᱭᱮᱵᱥᱟᱭᱤᱴ ᱞᱟᱹᱭ ᱢᱮ, ᱚᱱᱟ ᱠᱳᱢᱯᱟᱱᱤ ᱵᱟᱨᱮᱛᱮ ᱠᱟᱹᱴᱤᱡ ᱞᱮ ᱵᱟᱰᱟᱭ ᱞᱮᱜᱮ ᱚᱠᱟ ᱞᱮᱠᱟᱱ ᱠᱳᱢᱯᱟᱱᱤ ᱠᱟᱱᱟ᱾ ᱟᱢ ᱚᱠᱟ ᱠᱳᱢᱯᱟᱱᱤ ᱨᱮ ᱢᱮᱱᱟᱢᱟ ᱚᱱᱟ ᱨᱮᱱᱟᱜ ᱵᱨᱟᱧᱪ ᱚᱯᱷᱤᱥ ᱚᱠᱟ ᱠᱚᱨᱮ ᱢᱮᱱᱟᱜᱼᱟ, ᱟᱨ ᱩᱱᱤᱭᱟᱜ ᱢᱟᱱᱮ ᱡᱚᱛᱚᱱᱟᱜ ᱰᱤᱴᱮᱞᱥ ᱵᱟᱰᱟᱭ ᱛᱟᱵᱚᱱ ᱯᱮ᱾ ᱤᱱᱟᱹ ᱠᱷᱟᱱ ᱫᱚ ᱵᱟᱰᱟᱭ ᱫᱟᱲᱮᱭᱟᱜᱼᱟ ᱯᱮ ᱱᱚᱣᱟ ᱠᱳᱢᱯᱟᱱᱤ ᱫᱚ ᱪᱮᱫ ᱠᱟᱱᱟ᱾ ᱟᱨ ᱡᱩᱫᱤ ᱵᱤᱱ ᱵᱟᱰᱟᱭ ᱛᱮᱯᱮ ᱪᱟᱞᱟᱜᱼᱟ, ᱛᱚᱵᱮ ᱫᱚ ᱯᱩᱨᱟᱹ ᱯᱮ ᱯᱷᱚᱥᱟᱣ ᱩᱛᱟᱹᱨᱚᱜᱼᱟ᱾ ᱛᱚ ᱱᱚᱜᱼᱚᱭ ᱱᱚᱣᱟ ᱠᱟᱛᱷᱟ ᱜᱤᱧ ᱞᱟᱹᱭ ᱥᱚᱫᱚᱨᱟᱜ ᱯᱮ ᱛᱟᱵᱚᱱᱟ, ᱱᱚᱝᱠᱟ ᱡᱮᱢᱚᱱ ᱱᱟᱦᱟᱜ ᱡᱩᱣᱟᱹᱱ ᱠᱚ ᱥᱟᱞᱟᱜ ᱟᱞᱚ ᱦᱩᱭᱩᱜ ᱢᱟ, ᱢᱮᱱᱫᱚ ᱡᱟᱦᱟᱸ ᱛᱤᱱᱟᱹᱜ ᱥᱴᱩᱰᱮᱱᱴ ᱠᱚ ᱢᱮᱱᱟᱜ ᱯᱮᱭᱟ, ᱡᱟᱦᱟᱸᱭ ᱠᱚ ᱡᱚᱵ ᱛᱚᱞᱟᱥ ᱨᱮ ᱢᱮᱱᱟᱜ ᱯᱮᱭᱟ, ᱡᱟᱹᱥᱛᱤ ᱫᱚ ᱩᱱᱠᱩ ᱡᱚᱵ ᱛᱚᱞᱟᱥ ᱵᱟᱞᱟ ᱟᱨ ᱵᱟᱝ ᱥᱴᱩᱰᱮᱱᱴ ᱠᱚᱠᱚ ᱴᱟᱨᱜᱮᱴᱮᱫ ᱠᱚᱣᱟ ᱱᱚᱝᱠᱟᱱ ᱠᱳᱢᱯᱟᱱᱤ ᱵᱟᱞᱟ ᱫᱚ᱾ ᱚᱱᱟ ᱠᱷᱟᱹᱛᱤᱨ ᱩᱱᱠᱩ ᱠᱚ ᱟᱞᱚᱯᱮ ᱯᱷᱚᱥᱟᱜᱼᱟ᱾ ᱢᱟᱱᱮ ᱴᱟᱠᱟ ᱡᱟᱦᱟᱸ ᱨᱮᱠᱚ ᱠᱚᱠᱚᱭ ᱠᱟᱱᱟ, ᱚᱸᱰᱮ ᱫᱚ ᱢᱮᱫ ᱡᱟᱹᱯᱤᱫ ᱠᱟᱛᱮᱫ ᱟᱞᱚᱯᱮ ᱮᱢᱚᱜᱼᱟ ᱴᱟᱠᱟ᱾ ᱡᱩᱫᱤ ᱦᱚᱸ 500 ᱴᱟᱠᱟ, ᱡᱩᱫᱤ ᱦᱚᱸ 1000 ᱴᱟᱠᱟ, ᱡᱟᱦᱟᱸ ᱨᱮᱜᱮ ᱠᱚ ᱠᱚᱠᱚᱭ ᱠᱟᱱᱟ, ᱛᱚᱵᱮ ᱴᱷᱤᱠᱟᱹᱭ ᱯᱮ ᱚᱱᱟ ᱫᱚ ᱯᱷᱨᱚᱰ ᱠᱳᱢᱯᱟᱱᱤ ᱠᱟᱱᱟ᱾ ᱡᱟᱦᱟᱸ ᱨᱮ ᱡᱮᱱᱩᱭᱤᱱ ᱠᱳᱢᱯᱟᱱᱤ ᱛᱟᱦᱮᱱᱟ, ᱩᱱᱤ ᱫᱚ ᱴᱟᱠᱟ ᱫᱚ ᱛᱤᱥ ᱨᱮᱦᱚᱸ ᱵᱟᱭ ᱠᱚᱠᱚᱭᱟ, ᱴᱮᱞᱮᱱᱴ ᱧᱮᱞ ᱠᱟᱛᱮᱫ ᱪᱟᱹᱠᱨᱤ ᱮᱢᱚᱜᱼᱟᱭ᱾ ᱡᱟᱦᱟᱸ ᱨᱮ ᱴᱟᱠᱟᱭ ᱠᱚᱠᱚᱭ ᱠᱟᱱᱟ, ᱢᱮᱱᱫᱚ ᱩᱱᱤ ᱫᱚᱭ ᱯᱷᱨᱚᱰ ᱜᱮᱭᱟᱭ᱾ ᱚᱱᱟ ᱠᱷᱟᱹᱛᱤᱨ ᱠᱟᱹᱴᱤᱡ ᱥᱟᱵᱫᱷᱟᱱ ᱧᱚᱜ ᱛᱮ ᱠᱳᱢᱯᱟᱱᱤ ᱨᱮ ᱡᱚᱭᱮᱱ ᱛᱟᱵᱚᱱ ᱯᱮ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾